ᱜᱚᱢᱠᱮ, ᱛᱮᱦᱮᱧ ᱪᱮᱫ ᱮᱢ ᱢᱮᱱ ᱠᱮᱭᱟ ᱱᱚᱰᱮ ᱡᱮ ᱡᱟᱦᱟᱸ ᱯᱟᱹᱴᱷᱩᱣᱟᱹ ᱜᱤᱫᱽᱨᱟᱹ ᱯᱮ ᱥᱟᱨᱦᱟᱣ ᱠᱮᱫ ᱠᱚᱣᱟ? ᱛᱮᱦᱮᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ, ᱢᱮᱛᱟᱜ ᱢᱮ ᱚᱞ ᱥᱟᱱᱛᱟᱲ ᱥᱴᱩᱰᱮᱱᱴ ᱤᱭᱩᱱᱤᱭᱚᱱ ᱠᱷᱚᱱ ᱡᱟᱣ ᱦᱤᱞᱳᱜ ᱜᱮ, ᱡᱟᱣ ᱵᱚᱪᱷᱚᱨ ᱜᱮ, ᱛᱚ ᱩᱱᱠᱩ ᱜᱤᱫᱽᱨᱟᱹ ᱚᱠᱟᱴᱟᱜ ᱜᱟᱭᱤᱰ, ᱚᱱᱟ ᱟᱞᱮᱭᱟᱜ ᱫᱟᱭᱤᱛᱛᱚ᱾ ᱩᱱᱠᱩ ᱜᱤᱫᱽᱨᱟᱹ ᱯᱟᱲᱦᱟᱣ ᱦᱚᱪᱚ ᱠᱚ ᱨᱮᱭᱟᱜ ᱢᱤᱫᱴᱮᱱ ᱮᱱᱠᱟᱨᱮᱡᱽᱢᱮᱱᱴ, ᱩᱱᱠᱩ ᱜᱤᱫᱽᱨᱟᱹ ᱯᱟᱲᱦᱟᱣ ᱡᱮᱛᱮᱭᱟᱜ ᱠᱚ ᱯᱟᱥ ᱠᱮᱫᱟ, ᱛᱚ ᱩᱱᱠᱩ ᱠᱚ ᱜᱤᱫᱽᱨᱟᱹ ᱡᱟᱣ ᱵᱚᱪᱷᱚᱨ ᱞᱮᱠᱟᱜᱮ ᱱᱤᱭᱟᱹ ᱵᱚᱪᱷᱚᱨ ᱦᱚᱸ ᱩᱱᱠᱩ ᱥᱟᱨᱦᱟᱣ ᱟᱧᱪᱚᱞᱤᱠ ᱣᱟᱭᱤᱡᱽ ᱛᱮ ᱦᱩᱭᱩᱜ ᱠᱟᱱᱟ᱾ ᱟᱨ ᱟᱧᱪᱚᱞᱤᱠ ᱣᱟᱭᱤᱡᱽ ᱛᱮ ᱦᱩᱭ ᱯᱩᱨᱟᱹᱣ ᱠᱟᱛᱮ ᱫᱟᱨᱟᱭ ᱠᱟᱱ 17 ᱛᱟᱹᱨᱤᱠᱷ ᱫᱚ ᱵᱮᱝᱴᱚᱞ ᱠᱚᱞᱮᱡᱽ ᱨᱮᱭᱟᱜ ᱚᱰᱤᱴᱳᱨᱤᱭᱟᱢ ᱦᱚᱞ ᱨᱮ ᱟᱨᱦᱚᱸ ᱱᱚᱣᱟ ᱠᱷᱚᱱ ᱢᱚᱡᱽ ᱯᱨᱳᱜᱨᱟᱢ ᱦᱩᱭᱩᱜᱼᱟ᱾ ᱟᱨ ᱚᱞ ᱪᱮᱨᱟᱝ ᱨᱮ ᱛᱤᱱᱟᱹᱜ ᱜᱤᱫᱽᱨᱟᱹ ᱠᱚ ᱯᱟᱥ ᱠᱮᱫᱟ, ᱡᱚᱛᱚ ᱜᱤᱫᱽᱨᱟᱹ ᱵᱚᱪᱷᱚᱨ ᱵᱚᱪᱷᱚᱨ ᱚᱠᱟ ᱞᱮ ᱮᱢᱟ ᱠᱚ ᱠᱟᱱ ᱛᱟᱦᱮᱱ, ᱡᱟᱛᱮ ᱱᱤᱭᱟᱹ ᱵᱟᱨ ᱦᱚᱸ ᱩᱱᱠᱩ ᱪᱤᱨᱟᱝ ᱰᱤᱥᱴᱨᱤᱠ ᱨᱮ ᱛᱤᱱᱟᱹᱜ ᱜᱤᱫᱽᱨᱟᱹ ᱠᱚ ᱯᱟᱥ ᱠᱟᱜᱼᱟ, ᱯᱷᱟᱥᱴ ᱰᱤᱵᱷᱤᱥᱚᱱ, ᱥᱮᱠᱮᱱᱰ ᱰᱤᱵᱷᱤᱥᱚᱱ, ᱩᱱᱠᱩ ᱜᱤᱫᱽᱨᱟᱹ ᱛᱷᱟᱨᱰ ᱰᱤᱵᱷᱤᱥᱚᱱ, ᱡᱚᱛᱚ ᱦᱚᱦᱚ ᱡᱟᱣᱨᱟ ᱠᱟᱛᱮ ᱩᱱ ᱦᱤᱞᱳᱜ ᱫᱚ ᱟᱨᱦᱚᱸ ᱱᱟᱭ ᱟᱨ ᱱᱟᱯᱟᱭ ᱛᱮ ᱯᱨᱳᱜᱨᱟᱢ ᱞᱮ ᱦᱩᱭ ᱦᱚᱪᱚᱭᱟ᱾ ᱟᱨ ᱚᱱᱟ ᱯᱨᱳᱜᱨᱟᱢ ᱨᱮᱜᱮ ᱟᱞᱮ ᱜᱤᱫᱽᱨᱟᱹ ᱞᱮ ᱞᱟᱹᱭ ᱟᱠᱚᱣᱟ ᱡᱮ ᱟᱵᱚ ᱱᱤᱛᱚᱜ ᱢᱮᱴᱨᱤᱠ ᱵᱚᱱ ᱯᱟᱥ ᱠᱮᱫ ᱠᱷᱟᱱ, ᱢᱮᱴᱨᱤᱠ ᱯᱟᱥ ᱛᱟᱭᱚᱢ ᱟᱵᱚ ᱪᱮᱫ ᱪᱮᱫ ᱵᱚᱱ ᱧᱟᱢᱟ, ᱦᱟᱭᱟᱨ ᱥᱮᱠᱮᱱᱰᱟᱨᱤ ᱵᱚᱱ ᱯᱟᱥ ᱠᱮᱫ ᱠᱷᱟᱱ ᱟᱨᱴᱥ, ᱥᱟᱭᱮᱱᱥ, ᱠᱚᱢᱟᱨᱥ, ᱟᱵᱚ ᱪᱮᱫ ᱪᱮᱫ ᱦᱟᱱᱛᱮ ᱵᱚᱱ ᱧᱟᱢᱟ, ᱟᱨ ᱟᱵᱚ ᱪᱤᱞᱤ ᱦᱩᱭᱩᱜ ᱵᱚᱱ ᱜᱚᱴᱟᱭᱮᱫᱟ᱾ ᱛᱚ ᱟᱵᱚᱣᱟᱜ ᱥᱚᱢᱟᱡᱽ, ᱟᱵᱚ ᱚᱞᱚᱜ ᱯᱟᱲᱦᱟᱜ ᱵᱟᱝ ᱠᱷᱟᱹᱛᱤᱨ ᱛᱮᱜᱮ ᱟᱵᱚᱣᱟᱜ ᱥᱚᱢᱟᱡᱽ ᱛᱟᱭᱚᱢ ᱠᱟᱱ ᱛᱟᱵᱚᱱᱟ, ᱟᱨ ᱚᱞᱚᱜ ᱯᱟᱲᱦᱟᱜ ᱵᱟᱝ ᱠᱷᱟᱹᱛᱤᱨ ᱛᱮᱜᱮ ᱟᱵᱚ ᱮᱴᱟᱜ ᱡᱟᱹᱛ ᱠᱚ ᱱᱤᱥᱲᱟᱹᱣᱮᱫ ᱵᱚᱱᱟ᱾ ᱟᱨ ᱚᱱᱟ ᱤᱭᱟᱹᱛᱮ ᱱᱩᱠᱩ ᱠᱚ ᱜᱤᱫᱽᱨᱟᱹ ᱜᱮ ᱡᱟᱹᱛ ᱨᱮᱭᱟᱜ ᱢᱤᱫᱴᱮᱱ ᱥᱮᱱᱴᱤᱢᱮᱱᱴ ᱥᱟᱶ ᱥᱟᱶᱛᱮ ᱚᱞᱚᱜ ᱯᱟᱲᱦᱟᱜ ᱨᱮᱭᱟᱜ ᱥᱮᱱᱴᱤᱢᱮᱱᱴ ᱟᱞᱮ ᱞᱮ ᱞᱟᱹᱭ ᱟᱠᱚ ᱠᱟᱱᱟ, ᱡᱟᱛᱮ ᱟᱵᱚᱨᱮᱱ ᱜᱤᱫᱽᱨᱟᱹ ᱡᱮ ᱮᱴᱟᱜ ᱮᱴᱟᱜ ᱡᱟᱹᱛ ᱞᱮᱠᱟᱱ ᱜᱮ, ᱡᱟᱛᱮ ᱟᱵᱚᱨᱮᱱ ᱜᱤᱫᱽᱨᱟᱹ DC ᱦᱩᱭᱩᱜ ᱡᱟᱹᱨᱩᱲᱟ, SP ᱦᱩᱭᱩᱜ ᱡᱟᱹᱨᱩᱲᱟ, UPSC, APSC exam ᱨᱮ ᱪᱮᱫ ᱢᱮᱛᱟᱜᱼᱟ, ᱮᱯᱤᱭᱟᱨᱚᱜ ᱡᱟᱹᱨᱩᱲᱟ, ᱚᱞ ᱡᱟᱹᱨᱩᱲᱟ᱾ ᱤᱱᱟᱹ ᱛᱟᱭᱚᱢ ᱦᱚᱞᱟᱱᱚᱜ ᱪᱮᱫ ᱢᱮᱛᱟᱜᱼᱟ, ᱱᱤᱴ ᱮᱠᱡᱟᱢ ᱦᱩᱭᱱᱟ, JEE ᱨᱮᱭᱟᱜ ᱮᱠᱡᱟᱢ ᱦᱩᱭᱱᱟ, ᱛᱮᱦᱮᱧ BSc nursing ᱨᱮᱭᱟᱜ ᱮᱱᱴᱨᱮᱱᱥ ᱦᱩᱭᱱᱟ᱾ ᱛᱚ ᱱᱚᱜᱼᱚᱭ ᱱᱚᱣᱟ ᱞᱮᱵᱮᱞ ᱨᱮᱱ ᱟᱵᱚᱨᱮᱱ ᱜᱤᱫᱽᱨᱟᱹ ᱪᱮᱫ ᱞᱮᱠᱟᱛᱮ ᱵᱚᱱ ᱞᱟᱦᱟᱱᱛᱤ ᱤᱫᱤ ᱫᱟᱲᱮ ᱠᱮᱠᱚᱣᱟ, ᱩᱱᱠᱩ ᱜᱤᱫᱽᱨᱟᱹ ᱮᱰᱵᱷᱟᱭᱤᱥ ᱵᱚᱱ ᱮᱢ ᱫᱟᱲᱮ ᱠᱚᱣᱟ, ᱟᱨ ᱩᱱᱠᱩ ᱜᱤᱫᱽᱨᱟᱹ ᱡᱟᱛᱮ ᱦᱤᱡᱩᱜ ᱠᱟᱱ ᱫᱤᱱ ᱨᱮ ᱱᱚᱣᱟ ᱫᱮᱣᱥᱨᱤ ᱮᱨᱤᱭᱟ ᱠᱷᱚᱱ ᱜᱮ ᱰᱚᱠᱴᱚᱨ ᱦᱩᱭᱩᱜ ᱡᱟᱹᱨᱩᱲᱟ, ᱫᱮᱣᱥᱨᱤ ᱮᱨᱤᱭᱟ ᱠᱷᱚᱱ ᱜᱮ ᱤᱧᱡᱤᱱᱤᱭᱟᱨ ᱦᱩᱭᱩᱜ ᱡᱟᱹᱨᱩᱲᱟ, ᱫᱮᱣᱥᱨᱤ ᱮᱨᱤᱭᱟ ᱠᱷᱚᱱ ᱜᱮ ᱪᱮᱫ ᱢᱮᱛᱟᱜᱼᱟ, APS, UPSC ᱯᱟᱥ ᱠᱟᱛᱮ ᱞᱟᱹᱴᱩ ᱚᱯᱷᱤᱥᱟᱨ ᱦᱩᱭᱩᱜᱼᱟ, ᱫᱮᱣᱥᱨᱤ ᱮᱨᱤᱭᱟ ᱠᱷᱚᱱ ᱜᱮ ᱞᱟᱹᱴᱩ ᱩᱠᱤᱞ ᱦᱩᱭᱩᱜ ᱡᱟᱹᱨᱩᱲᱟ, ᱯᱨᱚᱯᱷᱮᱥᱟᱨ ᱦᱩᱭᱩᱜ ᱡᱟᱹᱨᱩᱲᱟ᱾ ᱛᱚ ᱱᱚᱜᱼᱚᱭ ᱱᱚᱣᱟ ᱟᱹᱰᱤ ᱢᱟᱨᱟᱝ ᱢᱚᱦᱟᱱ ᱩᱫᱽᱫᱮᱥᱥᱚ ᱱᱤᱭᱮᱛᱮ ᱛᱮᱦᱮᱧ ᱱᱩᱠᱩ ᱠᱚ ᱛᱤᱱᱟᱹᱜ ᱠᱚ ᱯᱟᱥ ᱠᱟᱜ, ᱛᱚ ᱱᱩᱠᱩ ᱜᱤᱫᱽᱨᱟᱹ ᱥᱟᱨᱦᱟᱣ ᱥᱟᱶ ᱥᱟᱶᱛᱮ ᱱᱚᱣᱟ ᱠᱚ ᱡᱤᱱᱤᱥ ᱟᱞᱮ ᱞᱮ ᱜᱟᱯᱟᱞ ᱢᱟᱨᱟᱣᱟᱫ ᱠᱚᱣᱟ᱾ ᱛᱚ ᱦᱤᱡᱩᱜ ᱠᱟᱱ ᱫᱤᱱ ᱨᱮ ᱱᱩᱠᱩ ᱜᱤᱫᱽᱨᱟᱹ ᱡᱟᱛᱮ ᱟᱞᱚ ᱠᱚ ᱦᱟᱱᱛᱮ ᱱᱟᱛᱮᱜ ᱛᱟᱵᱚᱱ, ᱱᱩᱠᱩ ᱠᱚ ᱜᱤᱫᱽᱨᱟᱹ ᱦᱚᱛᱮ ᱛᱮᱜᱮ ᱟᱵᱚᱣᱟᱜ ᱥᱚᱢᱟᱡᱽ ᱴᱮᱦᱟᱸᱴ ᱠᱟᱱᱟ, ᱟᱨ ᱱᱩᱠᱩ ᱜᱤᱫᱽᱨᱟᱹ ᱜᱮ ᱡᱟᱛᱮ ᱢᱤᱫ ᱫᱤᱱ ᱦᱤᱞᱳᱜ ᱧᱮᱞ ᱧᱟᱢᱚᱜ ᱜᱤᱫᱽᱨᱟᱹ ᱟᱵᱚ ᱵᱚᱱ ᱵᱮᱱᱟᱣ ᱫᱟᱲᱮ ᱠᱚ᱾ ᱛᱚ ᱚᱱᱟ ᱤᱭᱟᱹ ᱛᱮᱜᱮ ᱛᱮᱦᱮᱧᱟᱜ ᱯᱨᱳᱜᱨᱟᱢ ᱫᱚ ᱛᱟᱦᱮᱸ ᱠᱟᱱᱟ᱾ ᱟᱨ ᱟᱯᱮᱭᱟᱜ ᱡᱟᱦᱟᱸ ᱥᱟᱨᱵᱷᱮ ᱞᱮᱠᱟᱛᱮ ᱴᱳᱴᱟᱞ ᱪᱤᱨᱟᱝ ᱡᱮᱞᱟ ᱨᱮᱱ ᱛᱤᱱᱟᱹᱜ ᱜᱟᱱ ᱚᱱᱠᱟᱱ ᱯᱟᱥ ᱯᱟᱹᱴᱷᱩᱣᱟᱹ ᱜᱤᱫᱽᱨᱟᱹ ᱠᱚ? ᱛᱚ ᱴᱳᱴᱟᱞ ᱟᱞᱮᱭᱟᱜ ᱥᱟᱨᱵᱷᱮ ᱞᱮᱠᱟᱛᱮ ᱛᱚ ᱱᱤᱭᱟᱹ ᱵᱟᱨ ᱢᱮᱴᱨᱤᱠ ᱨᱮ ᱛᱷᱚᱲᱟ ᱜᱟᱱ ᱚᱞ ᱟᱥᱟᱢ ᱞᱮᱵᱮᱞ ᱨᱮᱢᱟ ᱯᱷᱟᱥᱴ ᱯᱚᱡᱤᱥᱚᱱᱮ ᱧᱟᱢ ᱠᱟᱜ ᱜᱮ 2 ᱵᱚᱪᱷᱚᱨ, ᱟᱨ ᱱᱚᱣᱟ ᱫᱚ ᱥᱟᱱᱛᱟᱲ ᱪᱷᱟᱛᱨᱚ ᱥᱚᱝᱥᱛᱷᱟ ᱥᱮ ᱯᱟᱹᱴᱷᱩᱣᱟᱹ ᱥᱟᱶᱛᱟ ᱡᱚᱛᱷᱮᱥᱴᱚ ᱜᱚᱲᱚ ᱢᱮᱱᱟᱜᱼᱟ, ᱠᱟᱨᱚᱱ ᱫᱮᱣᱥᱨᱤ ᱟᱧᱪᱚᱞᱤᱠ ᱦᱚᱸ ᱚᱲᱟᱜ ᱚᱲᱟᱜ ᱥᱮᱱ ᱠᱟᱛᱮ ᱠᱚ ᱢᱳᱴᱤᱵᱷᱮᱴ ᱠᱟᱜ ᱠᱚᱣᱟ, ᱟᱞᱮ ᱨᱮᱱᱟᱜ ᱟᱧᱪᱚᱞᱤᱠ ᱨᱮᱦᱚᱸ, ᱨᱟᱱᱤᱠᱟᱛᱟ ᱨᱮᱦᱚᱸ, ᱜᱚᱴᱟ ᱴᱟᱺᱰᱤ ᱜᱮ᱾ ᱛᱚ ᱟᱞᱮ ᱱᱤᱭᱟᱹ ᱵᱟᱨ ᱚᱠᱟ ᱠᱚ ᱯᱟᱥ ᱠᱮᱫ, ᱪᱮᱫ ᱢᱮᱛᱟᱜᱼᱟ, ᱢᱮᱴᱨᱤᱠ ᱨᱮᱱ ᱟᱞᱮ 180 ᱡᱚᱱ ᱞᱮ ᱧᱟᱢ ᱠᱟᱜ ᱠᱚᱣᱟ, ᱤᱱᱟᱹ ᱛᱟᱭᱚᱢ ᱦᱟᱭᱟᱨ ᱥᱮᱠᱮᱱᱰᱟᱨᱤ ᱨᱮ ᱴᱳᱴᱟᱞ ᱟᱞᱮ 280 ᱡᱚᱱ ᱥᱴᱩᱰᱮᱱᱴ ᱞᱮ ᱧᱟᱢ ᱠᱟᱜ ᱠᱚᱣᱟ᱾ ᱛᱚ ᱩᱱᱠᱩ 200 ᱥᱴᱩᱰᱮᱱᱴ ᱵᱷᱤᱛᱨᱤ ᱨᱮ ᱟᱨᱦᱚᱸ ᱱᱤᱭᱟᱹ ᱵᱟᱨ ᱢᱤᱫᱴᱮᱱ ᱜᱚᱣᱨᱚᱵ ᱨᱮᱭᱟᱜ ᱵᱤᱥᱚᱭ ᱫᱚ ᱱᱚᱣᱟ ᱠᱟᱱ ᱜᱮᱭᱟ ᱡᱮ ᱢᱮᱴᱨᱤᱠ ᱨᱮ ᱦᱟᱡᱟᱨ ᱡᱚᱛᱚ ᱥᱟᱵᱡᱮᱠᱴ ᱨᱮ ᱞᱮᱴᱟᱨ ᱨᱮ ᱵᱟᱠᱚ ᱧᱟᱢ ᱞᱮᱫ ᱨᱮᱦᱚᱸ, ᱦᱟᱭᱟᱨ ᱥᱮᱠᱮᱱᱰᱟᱨᱤ ᱨᱮ ᱪᱤᱨᱟᱝ ᱰᱤᱥᱴᱨᱤᱠᱴ ᱨᱮᱱ ᱜᱮ ᱨᱟᱱᱤᱠᱟᱛᱟ ᱨᱮᱱ ᱢᱤᱫᱴᱮᱱ ᱟᱵᱚᱨᱮᱱ ᱢᱟᱹᱭ ᱵᱤᱴᱤ ᱢᱮᱱᱟᱭᱟ, ᱩᱱᱤ ᱡᱚᱛᱚ ᱪᱮᱫ ᱢᱮᱛᱟᱜᱼᱟ ᱯᱟᱸᱪᱴᱤ ᱥᱟᱵᱡᱮᱠᱴ ᱨᱮ ᱞᱮᱴᱟᱨ ᱧᱟᱢ ᱥᱟᱶ ᱥᱟᱶᱛᱮ 86% ᱮ ᱧᱟᱢ ᱦᱟᱢᱮᱴ ᱠᱟᱜᱼᱟ᱾ ᱚᱱᱟ ᱫᱚ ᱟᱵᱚ ᱞᱟᱹᱜᱤᱫ ᱢᱤᱫᱴᱮᱱ ᱪᱤᱨᱟᱝ ᱡᱤᱞᱟᱹ ᱦᱤᱥᱟᱹᱵ ᱠᱟᱛᱮ ᱢᱤᱫᱴᱮᱱ ᱜᱚᱣᱨᱚᱵ ᱵᱤᱥᱚᱭ ᱠᱟᱱᱟ᱾ ᱤᱱᱟᱹ ᱛᱟᱭᱚᱢ ᱟᱵᱚ ᱱᱚᱣᱟ ᱪᱤᱨᱟᱝ ᱨᱮᱭᱟᱜ ᱜᱮ ᱵᱤᱡᱽᱱᱤ ᱥᱟᱵ ᱰᱤᱵᱷᱤᱥᱚᱱ ᱨᱮ ᱢᱤᱫᱴᱮᱱ ᱡᱳᱱᱟᱞᱤ ᱢᱩᱨᱢᱩ ᱧᱩᱛᱩᱢᱟᱱ ᱠᱩᱲᱤ ᱢᱮᱱᱟᱭᱟ, ᱵᱤᱴᱤ ᱢᱮᱱᱟᱭᱟ, ᱩᱱᱤ ᱦᱚᱸ ᱥᱟᱭᱮᱱᱥ ᱥᱴᱨᱤᱢ ᱨᱮ 84% ᱮ ᱧᱟᱢ ᱠᱟᱜᱼᱟ ᱥᱟᱭᱮᱱᱥ ᱨᱮ᱾ ᱛᱚ ᱚᱱᱟ ᱦᱚᱸ ᱟᱵᱚ ᱪᱮᱫ ᱡᱚᱛᱚ ᱥᱟᱵᱡᱮᱠᱴ ᱨᱮ ᱞᱮᱴᱟᱨ ᱮ ᱧᱟᱢ ᱠᱟᱜᱼᱟ, ᱚᱱᱟ ᱦᱚᱸ ᱟᱵᱚ ᱨᱮᱭᱟᱜ ᱢᱤᱫᱴᱮᱱ ᱜᱚᱣᱨᱚᱵ ᱨᱮᱭᱟᱜ ᱵᱤᱥᱚᱭ ᱠᱟᱱ ᱜᱮᱭᱟ᱾ ᱟᱨ ᱪᱟᱞᱟᱣᱮᱱ ᱵᱚᱪᱷᱚᱨ ᱦᱚᱸᱠᱚ ᱧᱟᱢ ᱠᱟᱜᱼᱟ, ᱟᱨ ᱦᱤᱡᱩᱜ ᱵᱚᱪᱷᱚᱨ ᱱᱚᱣᱟ ᱠᱷᱚᱱ ᱡᱟᱛᱮ ᱟᱨᱦᱚᱸ ᱡᱟᱹᱥᱛᱤ ᱵᱚᱱ ᱵᱮᱱᱟᱣ ᱫᱟᱲᱮᱭᱟᱠᱚ, ᱱᱚᱣᱟ ᱨᱮᱭᱟᱜ ᱪᱮᱫ ᱢᱮᱛᱟᱜᱼᱟ, ᱯᱟᱹᱴᱷᱩᱣᱟᱹ ᱥᱟᱶᱛᱟ ᱫᱚᱭ ᱪᱤᱱᱛᱟᱹᱣ ᱠᱟᱜᱼᱟᱭ, ᱠᱩᱠᱢᱩ ᱠᱟᱜᱼᱟᱭ ᱟᱨᱮ ᱠᱟᱹᱢᱤ ᱤᱫᱤᱭᱟ᱾